ᱥᱟᱱᱟᱢ ᱠᱚ ᱡᱚᱦᱟᱨ, ᱟᱥᱚᱜ ᱠᱟᱱᱟ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱨ ᱛᱮᱦᱮᱧ ᱦᱚᱸ ᱢᱤᱫ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱱᱤᱛᱚᱜ ᱥᱳᱥᱟᱞ ᱢᱤᱰᱤᱭᱟ ᱨᱮ ᱟᱹᱰᱤ ᱛᱮᱫ ᱜᱮ ᱪᱟᱨᱪᱟ ᱪᱟᱞᱟᱜ ᱠᱟᱱᱟ ᱢᱤᱫᱴᱟᱝ ᱠᱟᱛᱷᱟ ᱤᱫᱤ ᱠᱟᱛᱮ᱾ ᱱᱤᱛ ᱥᱳᱥᱟᱞ ᱢᱤᱰᱤᱭᱟ ᱨᱮ ᱟᱹᱰᱤ ᱛᱮᱫ ᱜᱮ ᱠᱟᱛᱷᱟ ᱨᱟᱯᱟᱪᱟᱜ ᱦᱚᱸ ᱪᱟᱞᱟᱜ ᱠᱟᱱᱟ ᱢᱤᱫᱴᱟᱝ ᱠᱟᱛᱷᱟ ᱤᱫᱤ ᱠᱟᱛᱮ᱾ ᱢᱮᱱᱠᱷᱟᱱ ᱱᱚᱣᱟ ᱥᱳᱥᱟᱞ ᱢᱤᱰᱤᱭᱟ ᱨᱮᱱᱟᱜ ᱠᱟᱛᱷᱟ ᱨᱟᱯᱟᱪᱟᱜ ᱤᱫᱤ ᱠᱟᱛᱮ ᱜᱮ ᱱᱤᱛᱚᱜ ᱟᱹᱰᱤ ᱟᱭᱢᱟ ᱠᱩᱠᱞᱤ ᱦᱚᱸ ᱥᱮᱴᱮᱨ ᱟᱠᱟᱱᱟ᱾ ᱟᱨ ᱡᱟᱦᱟᱸ ᱤᱫᱤ ᱠᱟᱛᱮ ᱨᱟᱯᱟᱪᱟᱜ ᱪᱟᱞᱟᱜ ᱠᱟᱱᱟ, ᱚᱱᱟ ᱫᱚ ᱦᱩᱭᱩᱜ ᱠᱟᱱᱟ ᱨᱟᱠᱷᱤ ᱵᱚᱱᱫᱷᱚᱱ ᱤᱫᱤ ᱠᱟᱛᱮ᱾ ᱦᱮᱸ, ᱟᱨ ᱱᱚᱣᱟ ᱨᱟᱠᱷᱤ ᱵᱚᱱᱫᱷᱚᱱ ᱤᱫᱤ ᱠᱟᱛᱮ ᱛᱮᱦᱮᱧ ᱟᱹᱰᱤ ᱟᱭᱢᱟ ᱠᱩᱠᱞᱤ ᱦᱚᱸ ᱥᱮᱴᱮᱨ ᱟᱠᱟᱱᱟ ᱟᱵᱚ ᱠᱚ ᱛᱟᱞᱟᱨᱮ᱾ ᱟᱨ ᱚᱱᱟ ᱠᱩᱠᱞᱤ ᱠᱚᱫᱚ ᱦᱩᱭᱩᱜ ᱠᱟᱱᱟ, ᱥᱟᱹᱨᱤ ᱜᱮ ᱛᱮᱦᱮᱧ ᱥᱟᱱᱛᱟᱲ ᱥᱟᱶᱛᱟ ᱛᱟᱞᱟᱨᱮ ᱨᱟᱠᱷᱤ ᱵᱚᱱᱫᱷᱚᱱ ᱢᱮᱱᱟᱜ ᱟᱱᱟ? ᱨᱟᱠᱷᱤ ᱵᱚᱱᱫᱷᱚᱱ ᱫᱚ ᱚᱠᱚᱭ ᱯᱳᱭᱞᱳ ᱮᱛᱚᱦᱚᱵ ᱞᱮᱫᱟᱭ? ᱨᱟᱠᱷᱤ ᱵᱚᱱᱫᱷᱚᱱ ᱫᱚ ᱚᱠᱟ ᱥᱟᱹᱦᱤᱛ ᱨᱮ ᱯᱳᱭᱞᱳ ᱮᱛᱚᱦᱚᱵ ᱞᱮᱱᱟ? ᱟᱨ ᱨᱟᱠᱷᱤ ᱵᱚᱱᱫᱷᱚᱱ ᱥᱟᱶ ᱥᱟᱶᱛᱮ ᱟᱵᱚ ᱥᱟᱱᱛᱟᱲ ᱥᱟᱶᱛᱟ ᱨᱮᱱᱟᱜ ᱚᱠᱟ ᱡᱟᱭᱜᱟ ᱨᱮ ᱢᱤᱞ ᱢᱮᱱᱟᱜ ᱟᱱᱟ? ᱱᱤᱝᱠᱟᱹᱱᱟᱜ ᱟᱨᱦᱚᱸ ᱟᱹᱰᱤ ᱟᱭᱢᱟ ᱠᱩᱠᱞᱤ ᱤᱫᱤ ᱠᱟᱛᱮ ᱱᱤᱛᱚᱜ ᱥᱳᱥᱟᱞ ᱢᱤᱰᱤᱭᱟ ᱨᱮ ᱪᱟᱨᱪᱟ ᱪᱟᱞᱟᱜ ᱠᱟᱱᱟ᱾ ᱟᱨ ᱵᱟᱝ ᱱᱚᱣᱟ ᱨᱟᱠᱷᱤ ᱵᱚᱱᱫᱷᱚᱱ ᱤᱫᱤ ᱠᱟᱛᱮ ᱟᱫᱚᱢ ᱟᱫᱚᱢ ᱦᱚᱲ ᱠᱚᱫᱚ ᱠᱚ ᱞᱟᱹᱞᱟᱹᱭ ᱠᱟᱱᱟ ᱠᱚ ᱵᱟᱝᱢᱟ ᱨᱟᱠᱷᱤ ᱵᱚᱱᱫᱷᱚᱱ ᱫᱚ ᱟᱵᱚᱣᱟᱜ ᱠᱟᱱᱟ, ᱟᱨᱦᱚᱸ ᱟᱫᱚᱢ ᱟᱫᱚᱢ ᱦᱚᱲ ᱠᱚᱫᱚ ᱠᱚ ᱞᱟᱹᱞᱟᱹᱭ ᱠᱟᱱᱟ ᱨᱟᱠᱷᱤ ᱵᱚᱱᱫᱷᱚᱱ ᱫᱚ ᱟᱵᱚᱣᱟᱜ ᱫᱚ ᱵᱟᱝ ᱠᱟᱱᱟ, ᱱᱚᱣᱟ ᱫᱚ ᱪᱷᱟᱹᱛᱤᱠ ᱠᱚᱣᱟᱜ ᱥᱮ ᱦᱤᱱᱫᱩ ᱠᱚᱣᱟᱜ ᱠᱟᱱᱟ, ᱟᱵᱚ ᱟᱹᱫᱤᱵᱟᱹᱥᱤ ᱥᱮ ᱥᱟᱱᱛᱟᱲ ᱛᱟᱞᱟ ᱨᱮᱫᱚ ᱨᱟᱠᱷᱤ ᱵᱚᱱᱫᱷᱚᱱ ᱫᱚ ᱵᱟᱹᱱᱩᱜ ᱟᱱᱟ᱾ ᱱᱤᱝᱠᱟᱹᱱᱟᱜ ᱠᱟᱛᱷᱟ ᱦᱚᱸ ᱱᱤᱛᱚᱜ ᱟᱹᱰᱤ ᱟᱭᱢᱟ ᱦᱚᱲ ᱠᱚ ᱞᱟᱹᱞᱟᱹᱭ ᱠᱟᱱᱟ ᱠᱚ᱾ ᱢᱮᱱᱠᱷᱟᱱ ᱮᱱ ᱨᱮᱦᱚᱸ ᱟᱵᱚ ᱥᱟᱱᱛᱟᱲ ᱥᱟᱶᱛᱟ ᱛᱟᱞᱟᱨᱮ ᱨᱟᱠᱷᱤ ᱵᱚᱱᱫᱷᱚᱱ ᱵᱟᱹᱱᱩᱜ ᱨᱮᱦᱚᱸ, ᱨᱟᱠᱷᱤ ᱵᱚᱱᱫᱷᱚᱱ ᱯᱚᱨᱚᱵᱽ ᱠᱚ ᱢᱟᱱᱟᱣ ᱮᱫᱟ ᱟᱨ ᱩᱱ ᱚᱠᱛᱚ ᱨᱮ ᱡᱟᱦᱟᱸ ᱥᱮᱞᱯᱷᱤ ᱥᱮ ᱯᱷᱳᱴᱳ ᱠᱚ ᱠᱞᱤᱠ ᱠᱮᱫᱟ ᱟᱨ ᱚᱱᱟ ᱯᱷᱳᱴᱳ ᱠᱚ ᱱᱤᱛᱚᱜ ᱥᱳᱥᱟᱞ ᱢᱤᱰᱤᱭᱟ ᱛᱟᱞᱟ ᱨᱮᱠᱚ ᱟᱯᱞᱳᱰ ᱮᱫᱟ, ᱥᱳᱥᱟᱞ ᱢᱤᱰᱤᱭᱟ ᱛᱟᱞᱟ ᱨᱮᱠᱚ ᱵᱷᱟᱭᱨᱟᱞ ᱮᱫᱟ᱾ ᱟᱨ ᱚᱱᱟ ᱤᱫᱤ ᱠᱟᱛᱮ ᱱᱤᱛᱚᱜ ᱢᱮᱱᱞᱤ ᱥᱳᱥᱟᱞ ᱢᱤᱰᱤᱭᱟ ᱛᱟᱞᱟᱨᱮ ᱟᱵᱚ ᱟᱹᱫᱤᱵᱟᱹᱥᱤ ᱥᱮ ᱥᱟᱱᱛᱟᱲ ᱠᱚ ᱛᱟᱞᱟᱨᱮ ᱢᱤᱫ ᱢᱟᱨᱟᱝ ᱠᱟᱛᱷᱟ ᱨᱟᱯᱟᱪᱟᱜ, ᱢᱤᱫ ᱢᱟᱨᱟᱝ ᱠᱚᱱᱴᱨᱳᱵᱷᱟᱨᱥᱤ ᱛᱮᱭᱟᱨ ᱟᱠᱟᱱᱟ᱾ ᱥᱟᱹᱨᱤ ᱜᱮ ᱛᱮᱦᱮᱧ ᱥᱟᱱᱛᱟᱲ ᱥᱟᱶᱛᱟ ᱛᱟᱞᱟᱨᱮ ᱨᱟᱠᱷᱤ ᱵᱚᱱᱫᱷᱚᱱ ᱢᱮᱱᱟᱜᱼᱟ, ᱱᱤᱝᱠᱟᱹᱱᱟᱜ ᱠᱟᱛᱷᱟ ᱛᱮᱭᱟᱨ ᱟᱠᱟᱱᱟ᱾ ᱨᱟᱠᱷᱤ ᱵᱚᱱᱫᱷᱚᱱ ᱥᱮ ᱨᱟᱠᱷᱤ ᱯᱚᱨᱚᱵᱽ ᱪᱮᱫᱟᱜ ᱵᱚᱱ ᱯᱟᱞᱚᱱᱟ, ᱱᱚᱣᱟ ᱜᱮᱵᱚᱱ ᱵᱟᱲᱟᱭ ᱨᱮᱜᱮ ᱯᱳᱭᱞᱳ᱾ ᱵᱟᱝᱢᱟ ᱡᱟᱦᱟᱸ ᱞᱮᱠᱟ ᱵᱟᱲᱟᱭ ᱧᱟᱢ ᱟᱠᱟᱱᱟ ᱡᱮ ᱨᱟᱠᱷᱤ ᱵᱚᱱᱫᱷᱚᱱ ᱫᱚ ᱟᱵᱚ ᱱᱚᱣᱟ ᱥᱤᱧᱚᱛ ᱫᱤᱥᱚᱢ ᱨᱮᱱᱟᱜ ᱢᱤᱫ ᱢᱟᱨᱟᱝ ᱯᱟᱨᱟᱵᱽ ᱠᱟᱱᱟ᱾ ᱟᱨ ᱚᱱᱟ ᱦᱤᱞᱳᱜ ᱜᱮ ᱵᱚᱭᱦᱟ ᱢᱤᱥᱨᱟ ᱛᱟᱞᱟᱨᱮ ᱟᱠᱚᱣᱟᱜ ᱵᱚᱭᱦᱟ ᱥᱟᱹᱜᱟᱹᱭ ᱨᱟᱠᱷᱤ ᱵᱚᱱᱫᱷᱚᱱ ᱛᱟᱞᱟᱛᱮ ᱛᱚᱞ ᱩᱨᱤᱡᱚᱜᱼᱟ ᱢᱮᱱᱛᱮ ᱱᱤᱝᱠᱟᱹᱱᱟᱜ ᱠᱟᱛᱷᱟ ᱦᱚᱸ ᱡᱟᱦᱟᱸ ᱞᱮᱠᱟ ᱵᱟᱲᱟᱭ ᱟᱠᱟᱱᱟ᱾ ᱟᱨ ᱚᱱᱟ ᱞᱮᱠᱟᱛᱮ ᱫᱟᱹᱭ ᱛᱟᱠᱚ ᱥᱮ ᱢᱤᱥᱨᱟ ᱛᱟᱠᱚ ᱫᱚ ᱫᱟᱫᱟ ᱛᱟᱠᱚ ᱥᱮ ᱵᱚᱭᱦᱟ ᱛᱟᱠᱚ ᱨᱟᱠᱷᱤ ᱠᱚ ᱛᱚᱞ ᱟᱠᱚᱣᱟ ᱟᱨ ᱚᱱᱟ ᱨᱟᱠᱷᱤ ᱛᱚᱞ ᱛᱟᱞᱟ ᱛᱮᱜᱮ ᱨᱟᱠᱷᱤ ᱩᱛᱥᱚᱵ ᱫᱚᱠᱚ ᱢᱟᱱᱟᱣᱟ᱾ ᱵᱟᱝᱢᱟ ᱱᱚᱣᱟ ᱦᱚᱸ ᱵᱟᱲᱟᱭ ᱠᱟᱱᱟ, ᱵᱤᱱᱤ ᱯᱩᱧᱡᱤᱠᱟ, ᱦᱤᱱᱫᱩ ᱠᱚᱣᱟᱜ ᱡᱟᱦᱟᱸ ᱵᱤᱱᱤ ᱯᱩᱧᱡᱤᱠᱟ, ᱱᱚᱣᱟ ᱯᱩᱧᱡᱤᱠᱟ ᱢᱚᱛ ᱛᱮ ᱡᱟᱦᱟᱸ ᱞᱮᱠᱟ ᱵᱟᱲᱟᱭ ᱧᱟᱢ ᱟᱠᱟᱱᱟ ᱡᱮ ᱥᱨᱟᱵᱚᱱ ᱢᱟᱥ ᱨᱮᱱᱟᱜ ᱥᱮ ᱥᱟᱱ ᱵᱚᱸᱜᱟ ᱨᱮᱱᱟᱜ ᱠᱩᱱᱟᱹᱢᱤ ᱛᱤᱛᱷᱤ ᱨᱮ ᱱᱚᱣᱟ ᱨᱟᱠᱷᱤ ᱩᱛᱥᱚᱵ ᱥᱮ ᱨᱟᱠᱷᱤ ᱯᱟᱨᱟᱵᱽ ᱫᱚᱠᱚ ᱢᱟᱱᱟᱣ ᱫᱟᱠᱚ᱾ ᱟᱨ ᱱᱚᱣᱟ ᱨᱟᱠᱷᱤ ᱯᱚᱨᱚᱵᱽ ᱫᱚ ᱱᱤᱛᱚᱜ ᱡᱟᱦᱟᱸ ᱞᱮᱠᱟ ᱠᱚ ᱞᱟᱹᱞᱟᱹᱭ ᱠᱟᱱᱟ ᱡᱮ ᱡᱟᱹᱛᱤ, ᱫᱷᱚᱨᱢᱚ, ᱵᱚᱨᱱᱚ ᱥᱟᱱᱟᱢ ᱠᱚᱜᱮ, ᱢᱟᱱᱮ ᱦᱤᱱᱫᱩ, ᱢᱩᱥᱚᱞᱢᱟᱱ, ᱥᱤᱠᱷ, ᱡᱚᱭᱱᱚ, ᱵᱳᱫᱽᱫᱷᱚ, ᱱᱩᱠᱩ ᱫᱷᱚᱨᱢᱚ ᱦᱚᱲ ᱠᱚᱠᱚ ᱢᱟᱱᱟᱣ ᱫᱟᱠᱚ᱾ ᱢᱮᱱᱠᱷᱟᱱ ᱱᱚᱰᱮ ᱡᱟᱹᱛᱤ, ᱫᱷᱚᱨᱢᱚ, ᱵᱚᱨᱱᱚ ᱱᱤᱨᱵᱤᱥᱮᱥᱮ ᱥᱟᱱᱟᱢ ᱠᱚᱣᱟᱜ ᱠᱟᱛᱷᱟ ᱠᱚ ᱞᱟᱹᱭ ᱨᱮᱦᱚᱸ ᱱᱚᱰᱮ ᱠᱷᱨᱤᱥᱴᱟᱱ ᱠᱚᱣᱟᱜ ᱠᱟᱛᱷᱟ ᱫᱚ ᱵᱟᱝ ᱦᱤᱡᱩᱜ ᱠᱟᱱᱟ᱾ ᱱᱤᱭᱟᱹ ᱠᱟᱛᱷᱟ ᱡᱟᱦᱟᱸ ᱞᱮᱠᱟ ᱵᱟᱲᱟᱭ ᱧᱟᱢᱚᱜ ᱠᱟᱱᱟ᱾ ᱟᱨ ᱚᱱᱟ ᱥᱟᱶ ᱥᱟᱶᱛᱮ ᱱᱚᱰᱮ ᱟᱨ ᱢᱤᱫ ᱢᱟᱨᱟᱝ ᱠᱩᱠᱞᱤ ᱦᱤᱡᱩᱜ ᱠᱟᱱᱟ ᱡᱮ ᱨᱟᱠᱷᱤ ᱵᱚᱱᱫᱷᱚᱱ ᱩᱛᱥᱚᱵ ᱥᱮ ᱨᱟᱠᱷᱤ ᱵᱚᱱᱫᱷᱚᱱ ᱯᱚᱨᱚᱵᱽ ᱫᱚ ᱯᱳᱭᱞᱳ ᱛᱤᱥᱚᱜ ᱠᱚ ᱢᱟᱱᱟᱣ ᱞᱮᱫᱟ ᱠᱚ? ᱟᱨ ᱱᱚᱣᱟ ᱨᱟᱠᱷᱤ ᱯᱚᱨᱚᱵᱽ ᱫᱚ ᱯᱳᱭᱞᱳ ᱚᱠᱚᱭᱮ ᱮᱛᱚᱦᱚᱵ ᱞᱮᱫᱟᱭ? ᱡᱟᱦᱟᱸ ᱞᱮᱠᱟᱛᱮ ᱱᱟᱜᱟᱢ ᱛᱟᱞᱟᱛᱮ ᱵᱟᱲᱟᱭ ᱧᱟᱢ ᱟᱠᱟᱱ ᱡᱮ ᱨᱚᱵᱤᱱᱫᱨᱚᱱᱟᱛᱷ ᱴᱷᱟᱠᱩᱨ 1905 ᱥᱟᱞᱮ ᱨᱮ ᱨᱟᱠᱷᱤ ᱵᱚᱱᱫᱷᱚᱱ ᱥᱮ ᱨᱟᱠᱷᱤ ᱩᱛᱥᱚᱵ ᱫᱚᱭ ᱮᱛᱚᱦᱚᱵ ᱞᱮᱫᱟᱭ᱾ ᱟᱨ ᱩᱱ ᱠᱷᱚᱱᱟᱜ ᱜᱮ ᱱᱮ ᱦᱟᱹᱵᱤᱡ ᱛᱮᱦᱚᱸ ᱨᱟᱠᱷᱤ ᱵᱚᱱᱫᱷᱚᱱ ᱥᱮ ᱨᱟᱠᱷᱤ ᱩᱛᱥᱚᱵ ᱫᱚ ᱦᱤᱡᱩᱜ ᱠᱟᱱᱟ᱾ ᱚᱱᱮ ᱡᱟᱦᱟᱸ ᱞᱮᱠᱟᱧ ᱞᱟᱹᱭᱟᱫ ᱵᱚᱱᱟ, ᱨᱚᱵᱤᱱᱫᱨᱚᱱᱟᱛᱷ ᱴᱷᱟᱠᱩᱨ ᱯᱳᱭᱞᱳ ᱨᱟᱠᱷᱤ ᱵᱚᱱᱫᱷᱚᱱ ᱫᱚᱭ ᱮᱛᱚᱦᱚᱵ ᱞᱮᱫᱟᱭ᱾ ᱟᱨ ᱚᱱᱟ ᱞᱮᱠᱟᱛᱮ 1905 ᱥᱟᱞᱮ ᱨᱮ ᱵᱚᱝᱜᱚ ᱵᱷᱚᱝᱜᱚ ᱯᱨᱚᱛᱤᱨᱳᱫᱷ ᱞᱟᱹᱜᱤᱫ ᱛᱮ ᱥᱮ ᱵᱚᱝᱜᱚ ᱵᱷᱚᱝᱜᱚ ᱟᱭᱤᱱ ᱯᱨᱚᱛᱤᱨᱳᱫᱷ ᱞᱟᱹᱜᱤᱫ ᱛᱮ ᱨᱚᱵᱤᱱᱫᱨᱚᱱᱟᱛᱷ ᱴᱷᱟᱠᱩᱨ ᱨᱟᱠᱷᱤ ᱩᱛᱥᱚᱵ ᱥᱮ ᱨᱟᱠᱷᱤ ᱵᱚᱱᱫᱷᱚᱱᱮ ᱠᱚᱨᱟᱣ ᱞᱮᱫᱟᱭ, ᱡᱟᱦᱟᱸ ᱫᱚ ᱠᱳᱞᱠᱟᱛᱟ, ᱰᱷᱟᱠᱟ, ᱥᱤᱞᱮᱴ ᱠᱷᱚᱱ ᱜᱮᱥᱟᱭ ᱜᱮᱥᱟᱭ ᱦᱤᱱᱫᱩ ᱢᱩᱥᱞᱤᱢ ᱱᱩᱠᱩ ᱵᱚᱭᱦᱟ ᱵᱩᱦᱤᱱ ᱠᱚ ᱟᱹᱜᱩ ᱠᱟᱛᱮᱫ ᱥᱮ ᱱᱮᱣᱛᱟ ᱟᱹᱜᱩ ᱞᱮᱫ ᱠᱚᱣᱟ᱾ ᱟᱨ ᱚᱱᱟ ᱞᱮᱠᱟᱛᱮ ᱩᱱᱠᱩ ᱥᱟᱱᱟᱢ ᱠᱚᱜᱮ ᱨᱟᱠᱷᱤ ᱵᱚᱱᱫᱷᱚᱱ ᱛᱟᱞᱟᱛᱮ ᱢᱤᱫ ᱡᱩᱢᱤᱫ ᱠᱟᱛᱮᱫ ᱛᱟᱦᱮᱱ ᱨᱮᱱᱟᱜ ᱠᱟᱛᱷᱟᱭ ᱞᱟᱹᱭᱟᱫ ᱠᱚ ᱛᱟᱦᱮᱸᱫ᱾ ᱟᱨ ᱵᱚᱝᱜᱚ ᱵᱷᱚᱝᱜᱚ ᱟᱭᱤᱱ ᱵᱤᱨᱳᱫᱷ ᱨᱮᱱᱟᱜ ᱠᱟᱛᱷᱟ ᱦᱚᱸᱭ ᱨᱟᱠᱷᱤ ᱵᱚᱱᱫᱷᱚᱱ ᱛᱟᱞᱟ ᱛᱮᱜᱮ ᱥᱟᱵ ᱨᱟᱠᱟᱵ ᱞᱮᱫᱟᱭ᱾ ᱟᱨ ᱱᱚᱣᱟ ᱨᱟᱠᱷᱤ ᱵᱚᱱᱫᱷᱚᱱ ᱤᱫᱤ ᱠᱟᱛᱮᱫ ᱳᱭᱛᱤᱦᱟᱥᱤᱠ ᱥᱮ ᱯᱳᱨᱟᱱᱤᱠ ᱜᱚᱞᱯᱷᱚ ᱡᱩᱫᱤ ᱵᱚᱱ ᱧᱮᱞᱟᱵᱚᱱ, ᱡᱟᱦᱟᱸ ᱞᱮᱠᱟ ᱵᱟᱲᱟᱭ ᱧᱟᱢ ᱟᱠᱟᱱᱟ ᱡᱮ ᱨᱟᱠᱷᱤ ᱵᱚᱱᱫᱷᱚᱱ ᱥᱮ ᱨᱟᱠᱷᱤ ᱩᱛᱥᱚᱵ ᱤᱫᱤ ᱠᱟᱛᱮ ᱡᱚᱠᱷᱚᱱ ᱠᱷᱟᱱ ᱜᱮᱢ ᱠᱷᱚᱸᱫᱽᱨᱚᱸᱫᱟ, ᱛᱚᱠᱷᱚᱱ ᱠᱷᱟᱱ ᱜᱮ ᱢᱚᱦᱟᱵᱷᱟᱨᱚᱛ ᱨᱟᱢᱟᱭᱚᱱ ᱨᱮᱱᱟᱜ ᱠᱟᱛᱷᱟ ᱱᱚᱰᱮ ᱯᱳᱭᱞᱳ ᱨᱮ ᱦᱤᱡᱩᱜᱼᱟ᱾ ᱢᱚᱦᱟᱵᱷᱟᱨᱚᱛ ᱨᱟᱢᱟᱭᱚᱱ ᱨᱮ ᱡᱟᱦᱟᱸ ᱞᱮᱠᱟ ᱞᱟᱹᱭ ᱟᱠᱟᱱᱟ ᱡᱮ ᱢᱤᱫᱴᱟᱝ ᱞᱟᱹᱲᱦᱟᱹᱭ ᱨᱮ ᱠᱨᱤᱥᱱᱚ ᱡᱟᱦᱟᱸ ᱞᱮᱠᱟ ᱠᱚᱵᱡᱤ ᱨᱮ ᱜᱷᱟᱭᱮᱞ ᱦᱚᱪᱚ ᱞᱮᱱᱟᱭ, ᱟᱨ ᱩᱱ ᱚᱠᱛᱚ ᱨᱮ ᱯᱚᱧᱪᱚ ᱯᱟᱱᱰᱚᱵ ᱨᱮᱱ ᱚᱲᱟᱜ ᱦᱚᱲ ᱫᱨᱳᱯᱚᱫᱤ ᱟᱭᱟᱜ ᱥᱟᱹᱲᱤ ᱟᱧᱪᱟᱨ ᱪᱤᱨᱟᱹ ᱠᱟᱛᱮ ᱠᱨᱤᱥᱱᱚᱣᱟᱜ ᱛᱤᱨᱮ ᱛᱚᱞ ᱞᱮᱫᱟᱭ᱾ ᱢᱮᱱᱠᱷᱟᱱ ᱩᱱ ᱚᱠᱛᱚ ᱨᱮ ᱫᱨᱳᱯᱚᱫᱤ ᱫᱚ ᱩᱱᱤ ᱢᱤᱥᱨᱟ ᱥᱟᱹᱜᱟᱹᱭ ᱞᱮᱠᱟᱱ ᱥᱮ ᱫᱟᱹᱭ ᱥᱟᱹᱜᱟᱹᱭ ᱞᱮᱠᱟᱱ ᱫᱚ ᱚᱠᱚᱭ ᱦᱚᱸ ᱵᱟᱭ ᱛᱟᱦᱮᱸ ᱠᱟᱱᱟᱭ᱾ ᱢᱮᱱᱠᱷᱟᱱ ᱛᱟᱭᱱᱚᱢ ᱫᱟᱨᱟᱢ ᱟᱵᱚ ᱡᱟᱦᱟᱸ ᱞᱮᱠᱟ ᱵᱚᱱ ᱵᱟᱲᱟᱭᱟ, ᱫᱨᱳᱯᱚᱫᱤ ᱡᱚᱠᱷᱚᱱ ᱠᱷᱟᱱ ᱵᱚᱥᱛᱨᱚ ᱦᱚᱨᱚᱱ ᱦᱩᱭᱱᱟ, ᱩᱱ ᱫᱚ ᱥᱨᱤ ᱠᱨᱤᱥᱱᱚ ᱫᱨᱳᱯᱚᱫᱤ ᱫᱚ ᱟᱭᱟᱜ ᱢᱟᱹᱱᱮ ᱨᱚᱠᱠᱷᱟ ᱞᱮᱫ ᱛᱟᱭᱟᱭ᱾ ᱟᱨ ᱩᱱ ᱚᱠᱛᱚ ᱨᱮᱜᱮ ᱟᱹᱠᱤᱱ ᱛᱟᱞᱟᱨᱮ ᱵᱚᱭᱦᱟ ᱢᱤᱥᱨᱟ ᱥᱟᱹᱜᱟᱹᱭ ᱫᱚ ᱟᱨᱦᱚᱸ ᱠᱮᱴᱮᱡ ᱠᱷᱚᱱ ᱠᱮᱴᱮᱡ ᱛᱚᱞ ᱩᱨᱤᱡ ᱮᱱ ᱛᱟᱹᱠᱤᱱᱟ ᱟᱹᱠᱤᱱᱟᱜ ᱱᱚᱣᱟ ᱨᱟᱠᱷᱤ ᱵᱚᱱᱫᱷᱚᱱ ᱛᱟᱞᱟᱛᱮ᱾ ᱱᱚᱣᱟ ᱢᱟ ᱡᱟᱦᱟᱸ ᱞᱮᱠᱟ ᱵᱚᱱ ᱵᱟᱲᱟᱭ ᱠᱮᱫᱟ ᱨᱟᱠᱷᱤ ᱵᱚᱱᱫᱷᱚᱱ ᱨᱮᱱᱟᱜ ᱯᱳᱨᱟᱱᱤᱠ ᱜᱚᱞᱯᱚ᱾ ᱟᱨ ᱱᱤᱛ ᱫᱚ ᱪᱚᱞᱚ ᱵᱚᱱ ᱵᱟᱲᱟᱭ ᱞᱮᱜᱮ ᱨᱟᱠᱷᱤ ᱵᱚᱱᱫᱷᱚᱱ ᱥᱟᱶᱛᱮ ᱳᱭᱛᱤᱦᱟᱥᱤᱠ ᱯᱳᱨᱟᱱᱤᱠ ᱠᱟᱹᱦᱱᱤ ᱥᱟᱶᱛᱮ ᱨᱚᱵᱤᱱᱫᱨᱚᱱᱟᱛᱷ ᱴᱷᱟᱠᱩᱨ᱾ 19ᱵᱤᱝᱥᱚ ᱥᱚᱛᱟᱵᱫᱤ ᱨᱮᱱᱟᱜ ᱯᱳᱭᱞᱳ ᱥᱮᱫ ᱛᱮ ᱵᱷᱟᱨᱚᱛᱵᱚᱨᱥᱚ ᱨᱮ ᱡᱚᱠᱷᱚᱱ ᱠᱷᱟᱱ ᱜᱮ ᱡᱟᱛᱤᱭᱚᱛᱟᱵᱟᱫᱤ ᱟᱱᱫᱳᱞᱚᱱ ᱡᱚᱠᱷᱚᱱ ᱢᱩᱪᱟᱹᱫ ᱰᱟᱦᱟᱨ ᱨᱮ ᱦᱮᱡ ᱟᱠᱟᱱᱟ, ᱩᱱ ᱚᱠᱛᱚ ᱨᱮᱜᱮ ᱵᱨᱤᱴᱤᱥ ᱥᱚᱨᱠᱟᱨ ᱱᱚᱣᱟ ᱢᱤᱫᱴᱟᱝ ᱥᱤᱫᱽᱫᱷᱟᱱᱛᱚᱭ ᱦᱟᱛᱟᱣ ᱠᱮᱫᱟ ᱡᱮ ᱱᱚᱣᱟ ᱵᱟᱝᱞᱟ ᱫᱚ ᱵᱟᱨ ᱦᱟᱹᱴᱤᱧ ᱛᱮ ᱦᱟᱹᱴᱤᱧ ᱦᱩᱭᱩᱜᱼᱟ᱾ ᱟᱨ ᱩᱱ ᱥᱚᱢᱚᱭ ᱨᱮᱜᱮ ᱫᱤᱥᱚᱢ ᱨᱮ ᱫᱷᱚᱨᱢᱚ ᱤᱫᱤ ᱠᱟᱛᱮ ᱟᱹᱰᱤ ᱛᱮᱫ ᱜᱮ ᱮᱯᱮᱨᱦᱮᱸᱰᱮᱡ ᱦᱚᱸ ᱪᱟᱞᱟᱜ ᱠᱟᱱ ᱛᱟᱦᱮᱸᱫ᱾ ᱢᱮᱱᱠᱷᱟᱱ ᱩᱱ ᱚᱠᱛᱚ ᱨᱮᱜᱮ ᱨᱚᱵᱤᱱᱫᱨᱚᱱᱟᱛᱷ ᱴᱷᱟᱠᱩᱨ ᱫᱚ ᱵᱨᱤᱴᱤᱥ ᱠᱚᱣᱟᱜ ᱵᱚᱝᱜᱚ ᱵᱷᱚᱝᱜᱚ ᱟᱭᱤᱱ ᱯᱨᱚᱛᱤᱨᱳᱫᱷ ᱞᱟᱹᱜᱤᱫ ᱛᱮ ᱩᱱ ᱚᱠᱛᱚ ᱨᱮ ᱦᱤᱱᱫᱩ ᱥᱟᱶᱛᱮ ᱢᱩᱥᱞᱤᱢ ᱡᱟᱦᱟᱸ ᱛᱤᱱᱟᱹᱜ ᱜᱟᱱ ᱵᱚᱭᱦᱟ ᱢᱤᱥᱨᱟ ᱠᱚ ᱛᱟᱦᱮᱸ ᱠᱟᱱᱟ, ᱱᱩᱠᱩ ᱠᱚ ᱢᱤᱫ ᱡᱩᱢᱤᱫ ᱠᱮᱫ ᱠᱚᱣᱟᱭ ᱨᱟᱠᱷᱤ ᱵᱚᱱᱫᱷᱚᱱ ᱛᱟᱞᱟᱛᱮ᱾ ᱟᱨ ᱚᱱᱟ ᱨᱟᱠᱷᱤ ᱵᱚᱱᱫᱷᱚᱱ ᱛᱟᱞᱟᱛᱮ ᱡᱩᱢᱤᱫ ᱠᱟᱛᱮ ᱵᱚᱝᱜᱚ ᱵᱷᱚᱝᱜᱚ ᱟᱱᱫᱳᱞᱚᱱ ᱨᱮᱱᱟᱜ ᱩᱱ ᱚᱠᱛᱚ ᱨᱮ ᱵᱤᱨᱳᱫᱷ ᱞᱮᱫᱟᱭ᱾ ᱟᱨ ᱚᱱᱟ ᱥᱚᱢᱚᱭ ᱨᱮᱜᱮ ᱡᱩᱱ ᱢᱟᱥ ᱨᱮ ᱞᱚᱨᱰ ᱠᱟᱨᱡᱚᱱ ᱵᱚᱝᱜᱚ ᱵᱷᱚᱝᱜᱚ ᱤᱫᱤ ᱠᱟᱛᱮ ᱢᱤᱫᱴᱟᱝ ᱴᱷᱟᱲᱚ ᱜᱚᱴᱟ ᱰᱤᱥᱤᱥᱚᱱ ᱮ ᱦᱟᱛᱟᱣ ᱠᱮᱫᱟᱭ᱾ ᱟᱨ ᱚᱱᱟ ᱵᱚᱪᱷᱚᱨ ᱨᱮᱜᱮ ᱟᱜᱚᱥᱴ ᱢᱟᱥ ᱨᱮ ᱵᱚᱝᱜᱚ ᱵᱷᱚᱝᱜᱚ ᱟᱭᱤᱱ ᱫᱚ ᱯᱟᱥ ᱟᱠᱟᱱᱟ᱾ ᱟᱨ ᱵᱚᱝᱜᱚ ᱵᱷᱚᱝᱜᱚ ᱟᱭᱤᱱ ᱫᱚ 1905 ᱥᱟᱞᱮ ᱨᱮ 16 ᱚᱠᱴᱳᱵᱚᱨ ᱦᱮᱸ ᱥᱟᱹᱨᱤ ᱞᱟᱹᱱ ᱨᱮ ᱨᱚᱵᱤᱱᱫᱨᱚᱱᱟᱛᱷ ᱴᱷᱟᱠᱩᱨ ᱫᱚ ᱦᱤᱱᱫᱩ ᱢᱩᱥᱞᱤᱢ ᱠᱚᱭ ᱢᱤᱫ ᱞᱮᱫ ᱠᱚᱣᱟ ᱨᱟᱠᱷᱤ ᱵᱚᱱᱫᱷᱚᱱ ᱛᱟᱞᱟᱛᱮ᱾ ᱟᱨ ᱩᱱ ᱚᱠᱛᱚ ᱨᱮᱜᱮ ᱵᱨᱤᱴᱤᱥ ᱠᱚᱣᱟᱜ ᱵᱚᱝᱜᱚ ᱵᱷᱚᱝᱜᱚ ᱵᱤᱨᱩᱫᱽ ᱨᱮ ᱜᱟᱨᱡᱟᱣ ᱠᱟᱛᱮ ᱞᱟᱹᱲᱦᱟᱹᱭ ᱦᱚᱦᱚ ᱨᱮᱱᱟᱜ ᱮ ᱫᱳ ᱫᱮᱞᱟᱣᱟᱫ ᱠᱚᱣᱟᱭ᱾ ᱦᱚᱸᱜᱼᱚ ᱱᱤᱝᱠᱟᱹ ᱱᱟᱜᱟᱢ, ᱦᱚᱸᱜᱼᱚ ᱱᱤᱝᱠᱟᱹᱱᱟᱜ ᱠᱟᱛᱷᱟ ᱨᱟᱠᱷᱤ ᱵᱚᱱᱫᱷᱚᱱ ᱤᱫᱤ ᱠᱟᱛᱮ ᱥᱮ ᱨᱟᱠᱷᱤ ᱵᱚᱱᱫᱷᱚᱱ ᱨᱮᱱᱟᱜ ᱢᱤᱫ ᱵᱟᱨ ᱠᱟᱛᱷᱟ ᱱᱚᱰᱮ ᱠᱷᱚᱱᱟᱜ ᱡᱟᱦᱟᱸ ᱞᱮᱠᱟ ᱵᱟᱲᱟᱭ ᱟᱠᱟᱱᱟ᱾ ᱢᱮᱱᱠᱷᱟᱱ ᱱᱚᱣᱟ ᱨᱟᱠᱷᱤ ᱵᱚᱱᱫᱷᱚᱱ ᱤᱫᱤ ᱠᱟᱛᱮ ᱱᱤᱛᱚᱜ ᱡᱟᱦᱟᱸ ᱞᱮᱠᱟ ᱟᱵᱚ ᱠᱚ ᱛᱟᱞᱟᱨᱮ ᱥᱳᱥᱟᱞ ᱢᱤᱰᱤᱭᱟ ᱨᱮ ᱪᱟᱨᱪᱟ ᱪᱟᱞᱟᱜ ᱠᱟᱱᱟ, ᱟᱫᱚᱢ ᱟᱫᱚᱢ ᱦᱚᱲ ᱠᱚᱫᱚ ᱠᱚ ᱞᱟᱹᱞᱟᱹᱭ ᱠᱟᱱᱟ, ᱵᱟᱝᱟ, ᱡᱟᱹᱛᱤ ᱫᱷᱚᱨᱢᱚ ᱵᱚᱨᱱᱚ ᱱᱤᱨᱵᱤᱥᱮᱥᱮ ᱡᱷᱚᱛᱚ ᱦᱚᱲᱟᱜ ᱜᱮ ᱠᱟᱱᱟ ᱨᱟᱠᱷᱤ ᱵᱚᱱᱫᱷᱚᱱ ᱫᱚ᱾ ᱟᱫᱮᱢ ᱠᱚᱫᱚ ᱠᱚ ᱞᱟᱹᱞᱟᱹᱭ ᱠᱟᱱᱟ ᱡᱮ ᱨᱟᱠᱷᱤ ᱵᱚᱱᱫᱷᱚᱱ ᱫᱚ ᱥᱩᱫᱷᱩ ᱦᱤᱱᱫᱩ ᱠᱚᱣᱟᱜ ᱠᱟᱱᱟ᱾ ᱟᱨ ᱚᱱᱟ ᱞᱮᱠᱟᱛᱮ ᱤᱧ ᱦᱚᱸ ᱱᱚᱰᱮᱧ ᱞᱟᱹᱭᱟ, ᱡᱩᱫᱤ ᱨᱟᱠᱷᱤ ᱵᱚᱱᱫᱷᱚᱱ ᱛᱟᱞᱟᱛᱮ ᱟᱵᱚ ᱥᱟᱱᱛᱟᱲ ᱥᱟᱶᱛᱟ ᱨᱮᱱᱟᱜ ᱟᱭᱰᱮᱱᱴᱤᱴᱤ ᱵᱟᱧᱪᱟᱣ ᱛᱟᱦᱮᱱᱟ, ᱛᱟᱦᱚᱞᱮ ᱚᱱᱟ ᱡᱟᱭᱜᱟ ᱨᱮ ᱨᱟᱠᱷᱤ ᱵᱚᱱᱫᱷᱚᱱ ᱯᱟᱞᱟᱣ ᱱᱤᱦᱟᱹᱛ ᱞᱟᱹᱠᱛᱤ ᱢᱮᱱᱟᱜ ᱛᱟᱵᱚᱱᱟ᱾ ᱟᱨ ᱡᱩᱫᱤ ᱟᱵᱚᱣᱟᱜ ᱥᱟᱱᱛᱟᱲ ᱥᱟᱶᱛᱟ ᱨᱮᱱᱟᱜ ᱟᱭᱰᱮᱱᱴᱤᱴᱤ ᱵᱟᱭ ᱵᱟᱧᱪᱟᱣ ᱫᱚᱦᱚ ᱫᱟᱲᱮᱭᱟᱜᱼᱟ, ᱛᱟᱦᱚᱞᱮ ᱛᱮᱦᱮᱧ ᱨᱟᱠᱷᱤ ᱵᱚᱱᱫᱷᱚᱱ ᱢᱟᱱᱟᱣ ᱨᱮᱱᱟᱜ ᱞᱟᱹᱠᱛᱤ ᱵᱟᱹᱱᱩᱜᱼᱟ ᱢᱮᱱᱛᱮ ᱤᱧ ᱫᱚ ᱱᱚᱣᱟᱧ ᱢᱚᱱᱮᱭᱟ᱾ ᱢᱮᱱᱠᱷᱟᱱ ᱱᱚᱣᱟ ᱠᱚ ᱢᱩᱫᱽᱨᱮ ᱚᱠᱟᱴᱟᱜ ᱫᱚ ᱡᱚᱛᱷᱟᱛᱟ? ᱨᱟᱠᱷᱤ ᱵᱚᱱᱫᱷᱚᱱ ᱛᱮᱦᱮᱧ ᱟᱵᱚ ᱵᱚᱱ ᱢᱟᱱᱟᱣᱟ, ᱥᱟᱱᱛᱟᱲ ᱥᱟᱶᱛᱟ ᱛᱟᱞᱟᱨᱮ ᱟᱵᱚ ᱟᱭᱰᱮᱱᱴᱤᱴᱤ ᱵᱟᱧᱪᱟᱣ ᱛᱟᱦᱮᱱ ᱟᱨ ᱵᱟᱝ ᱛᱟᱦᱮᱱ, ᱚᱱᱟ ᱡᱚᱛᱷᱟᱛᱟ? ᱟᱨ ᱚᱱᱟ ᱞᱮᱠᱟᱛᱮ ᱩᱱ ᱚᱠᱛᱚ ᱨᱮ ᱡᱟᱦᱟᱸ ᱞᱮᱠᱟ ᱨᱟᱠᱷᱤ ᱵᱚᱱᱫᱷᱚᱱ ᱥᱟᱱᱟᱢ ᱦᱚᱲ ᱜᱮᱠᱚ ᱢᱟᱱᱟᱣ ᱠᱮᱭᱟ ᱠᱚ, ᱢᱟᱱᱮ ᱦᱤᱱᱫᱩ, ᱢᱩᱥᱞᱤᱢ, ᱡᱚᱭᱱᱚ, ᱥᱤᱠᱷ, ᱱᱩᱠᱩ ᱡᱟᱦᱟᱸ ᱞᱮᱠᱟ ᱢᱤᱫ ᱥᱟᱶᱛᱮ ᱢᱤᱫ ᱡᱩᱢᱤᱫ ᱠᱟᱛᱮ ᱠᱚ ᱢᱟᱱᱟᱣ ᱞᱮᱫᱟ ᱠᱚ, ᱢᱮᱱᱠᱷᱟᱱ ᱱᱤᱛᱚᱜ ᱤᱱᱠᱟᱹ ᱫᱚ ᱦᱤᱱᱫᱩ ᱠᱚ ᱛᱟᱞᱟᱨᱮ ᱧᱮᱞᱚᱜ ᱠᱟᱱ ᱨᱮᱦᱚᱸ ᱢᱩᱥᱞᱤᱢ ᱠᱚ ᱛᱟᱞᱟ ᱨᱮᱫᱚ ᱚᱱᱠᱟ ᱵᱟᱝ ᱧᱮᱞᱚᱜ ᱠᱟᱱᱟ᱾ ᱟᱨ ᱚᱱᱟ ᱞᱮᱠᱟᱛᱮ ᱟᱵᱚ ᱠᱚ ᱛᱟᱞᱟ, ᱢᱟᱱᱮ ᱟᱵᱚ ᱥᱟᱱᱛᱟᱲ ᱠᱚ ᱛᱟᱞᱟᱨᱮ ᱡᱟᱦᱟᱸ ᱞᱮᱠᱟ ᱧᱮᱞᱚᱜ ᱠᱟᱱᱟ, ᱱᱚᱣᱟ ᱛᱤᱱᱟᱹᱜ ᱴᱟ ᱯᱟᱞᱟᱣ ᱨᱮᱱᱟᱜ ᱥᱮ ᱢᱟᱱᱟᱣ ᱨᱮᱱᱟᱜ ᱞᱟᱹᱠᱛᱤ ᱢᱮᱱᱟᱜ ᱛᱟᱵᱚᱱᱟ, ᱱᱚᱣᱟ ᱠᱚᱦᱚᱸ ᱟᱯᱮ ᱩᱭᱦᱟᱹᱨ ᱵᱷᱟᱵᱽᱱᱟ ᱠᱟᱛᱮ ᱧᱮᱞ ᱛᱟᱵᱚᱱ ᱯᱮ᱾ ᱛᱚ ᱢᱮᱱᱠᱷᱟᱱ ᱛᱮᱦᱮᱧ ᱫᱚ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱨ ᱱᱚᱣᱟ ᱵᱷᱤᱰᱤᱭᱳ ᱤᱫᱤ ᱠᱟᱛᱮ ᱟᱯᱮ ᱫᱟᱢᱟᱱ ᱫᱤᱥ ᱦᱩᱫᱤᱥ ᱠᱟᱛᱷᱟ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱢᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾